ᱡᱚᱦᱟᱨ ᱜᱮ ᱥᱟᱱᱟᱢ ᱠᱚ, ᱥᱟᱹᱜᱩᱱ ᱫᱟᱨᱟᱢ ᱢᱮᱱᱟᱜᱼᱟ ᱟᱨ ᱢᱤᱫᱴᱟᱝ ᱱᱟᱣᱟ ᱵᱷᱤᱰᱤᱭᱳ ᱨᱮ᱾ ᱟᱨ ᱱᱚᱣᱟ ᱞᱟᱦᱟ ᱵᱷᱤᱰᱤᱭᱳ ᱨᱮᱧ ᱞᱟᱹᱭ ᱞᱮᱫᱟ ᱡᱮ ᱰᱮᱛᱷ ᱥᱮ ᱜᱚᱡ ᱫᱚ ᱮᱠᱪᱩᱭᱮᱞᱤ ᱪᱮᱫ ᱠᱟᱱᱟ᱾ ᱟᱨ ᱚᱱᱟ ᱥᱟᱶ ᱜᱮ ᱢᱤᱫᱴᱟᱝ ᱥᱚᱵᱫᱚ ᱡᱚᱲᱟᱣ ᱢᱮᱱᱟᱜᱼᱟ, ᱚᱱᱟ ᱫᱚ ᱦᱩᱭᱩᱜ ᱠᱟᱱᱟ ᱟᱛᱢᱟ᱾ ᱛᱚ ᱱᱩᱭ ᱟᱛᱢᱟ ᱫᱚᱭ ᱪᱤᱞᱤ ᱠᱟᱱᱟ? ᱪᱮᱫ ᱱᱩᱭ ᱩᱰᱩᱠ ᱞᱮᱠᱷᱟᱱ ᱜᱮ ᱦᱚᱲ ᱠᱚ ᱜᱩᱡᱩᱜᱼᱟ? ᱛᱚ ᱱᱚᱜᱼᱚ ᱱᱚᱝᱠᱟᱱ ᱠᱟᱛᱷᱟ ᱠᱚᱦᱚᱸ ᱯᱟᱥᱱᱟᱜ ᱛᱟᱦᱮᱱᱟ, ᱟᱨ ᱟᱹᱰᱤ ᱡᱟᱹᱥᱛᱤ ᱜᱮ ᱯᱟᱥᱱᱟᱜ ᱛᱟᱦᱮᱱᱟ ᱡᱮ ᱵᱟᱝ, ᱢᱤᱫᱴᱮᱱ ᱦᱚᱲ ᱜᱚᱡ ᱮᱱᱟ ᱢᱟᱱᱮ ᱩᱱᱤ ᱦᱚᱲ ᱴᱷᱮᱱ ᱠᱷᱚᱱ ᱟᱛᱢᱟᱭ ᱩᱰᱩᱝ ᱮᱱᱟ, ᱚᱱᱟ ᱠᱷᱟᱹᱛᱤᱨ ᱜᱮ ᱩᱱᱤ ᱦᱚᱲ ᱫᱚᱭ ᱜᱚᱡ ᱮᱱᱟ᱾ ᱛᱚ ᱱᱚᱣᱟ ᱞᱟᱦᱟ ᱵᱷᱤᱰᱤᱭᱳ ᱨᱤᱧ ᱞᱟᱹᱭ ᱞᱮᱫᱟ ᱡᱮ ᱰᱮᱛᱷ ᱢᱟᱱᱮ ᱦᱩᱭᱩᱜ ᱠᱟᱱᱟ ᱡᱮ ᱦᱚᱲᱢᱚ ᱨᱮᱭᱟᱜ ᱡᱟᱦᱟᱸ ᱛᱤᱱᱟᱹᱜ ᱡᱳᱭᱵᱤᱠ ᱯᱨᱚᱠᱨᱤᱭᱟ ᱠᱚ ᱢᱮᱱᱟᱜᱼᱟ, ᱦᱮᱸ, ᱚᱱᱟ ᱠᱚ ᱵᱚᱱᱫᱚᱜᱼᱟ᱾ ᱚᱱᱟ ᱠᱚ ᱵᱚᱱᱫᱚᱭᱮᱱᱟ ᱢᱟᱱᱮ ᱦᱚᱲᱮ ᱜᱚᱡ ᱮᱱᱟ᱾ ᱛᱚ ᱱᱚᱣᱟ ᱵᱟᱨᱮᱛᱮ ᱵᱟᱰᱟᱭ ᱞᱟᱹᱜᱤᱫ ᱛᱮ ᱱᱚᱣᱟ ᱞᱟᱦᱟ ᱨᱮᱱᱟᱜ ᱵᱷᱤᱰᱤᱭᱳ ᱨᱮ ᱧᱮᱞ ᱛᱟᱵᱚᱱ ᱯᱮ᱾ ᱛᱚ ᱡᱟᱦᱟᱸ ᱟᱛᱢᱟ ᱨᱮᱱᱟᱜ ᱠᱟᱛᱷᱟ ᱦᱤᱡᱩᱜ ᱛᱟᱦᱮᱱᱟ, ᱱᱚᱣᱟ ᱟᱛᱢᱟ ᱨᱮᱱᱟᱜ ᱠᱟᱛᱷᱟ ᱫᱚ ᱦᱤᱱᱫᱩ ᱫᱷᱚᱨᱚᱢ ᱨᱮ ᱟᱹᱰᱤ ᱡᱟᱹᱥᱛᱤ ᱠᱟᱛᱮ ᱢᱮᱱᱟᱜᱼᱟ᱾ ᱚᱱᱟ ᱨᱮᱱᱟᱜ ᱫᱷᱚᱨᱚᱢ ᱯᱩᱛᱷᱤ ᱠᱚᱨᱮ ᱦᱚᱸ ᱢᱮᱱᱟᱜᱼᱟ᱾ ᱡᱩᱫᱤ ᱟᱵᱚ ᱜᱤᱛᱟ ᱨᱮᱵᱚᱱ ᱧᱮᱞᱟ, ᱛᱚ ᱜᱤᱛᱟ ᱨᱮ ᱢᱮᱱᱚᱜ ᱠᱟᱱᱟ ᱡᱮ ᱟᱛᱢᱟ ᱫᱚ ᱫᱷᱨᱩᱵᱚᱠ ᱠᱟᱱᱟ ᱥᱮ ᱠᱚᱱᱥᱴᱮᱱᱴ ᱠᱟᱱᱟᱭ᱾ ᱠᱚᱱᱥᱴᱮᱱᱴ ᱢᱟᱱᱮ ᱪᱮᱫ ᱞᱮᱠᱟ? ᱠᱚᱱᱥᱴᱮᱱᱴ ᱢᱟᱱᱮ ᱟᱛᱢᱟ ᱫᱚ ᱵᱟᱝ ᱮ ᱵᱮᱥᱤᱜᱼᱟ, ᱵᱟᱝ ᱮ ᱠᱚᱢᱚᱜᱼᱟ᱾ ᱟᱛᱢᱟ ᱫᱚ ᱢᱤᱫᱴᱮᱱ ᱨᱩᱯ ᱠᱷᱚᱱ ᱟᱨ ᱢᱤᱫᱴᱮᱱ ᱨᱩᱯ ᱨᱮ ᱤᱭᱟᱹᱜ ᱛᱟᱦᱮᱱᱟ, ᱢᱟᱱᱮ ᱯᱟᱞᱴᱟᱜ ᱛᱟᱦᱮᱱᱟᱭ᱾ ᱡᱮᱞᱮᱠᱟ ᱮᱱᱟᱨᱡᱤ, ᱮᱱᱟᱨᱡᱤ ᱪᱮᱫ ᱞᱮᱠᱟ? ᱮᱱᱟᱨᱡᱤ ᱵᱟᱝ ᱵᱚᱱ ᱵᱮᱱᱟᱣ ᱠᱮᱭᱟ ᱟᱨ ᱵᱟᱝ ᱵᱚᱱ ᱫᱷᱚᱝᱥᱚ ᱠᱮᱭᱟ, ᱢᱤᱫ ᱨᱩᱯ ᱠᱷᱚᱱ ᱟᱨ ᱢᱤᱫ ᱨᱩᱯ ᱨᱮ ᱠᱚᱱᱵᱷᱟᱨᱴᱚᱜ ᱛᱟᱦᱮᱱᱟ᱾ ᱛᱚ ᱚᱱᱠᱟ ᱜᱮ ᱱᱚᱣᱟ ᱡᱟᱦᱟᱸ ᱟᱛᱢᱟ ᱠᱚ ᱢᱮᱱᱟ, ᱡᱮ ᱟᱛᱢᱟ ᱦᱚᱸ ᱢᱤᱫ ᱨᱩᱯ ᱠᱷᱚᱱ ᱟᱨ ᱢᱤᱫ ᱨᱩᱯ ᱨᱮ ᱥᱮᱱᱚᱜ ᱛᱟᱦᱮᱱᱟ᱾ ᱢᱟᱱᱮ ᱢᱤᱫᱴᱮᱡ ᱞᱩᱜᱽᱲᱤ ᱥᱮ ᱢᱤᱫᱴᱮᱱ ᱰᱨᱮᱥ ᱵᱟᱹᱜᱤ ᱠᱟᱛᱮ ᱱᱟᱣᱟ ᱰᱨᱮᱥ ᱮ ᱦᱚᱨᱚᱜ ᱛᱟᱦᱮᱱᱟ, ᱡᱮ ᱢᱤᱫᱴᱮᱱ ᱦᱚᱲᱢᱚ ᱠᱷᱚᱱ ᱵᱟᱹᱜᱤ ᱠᱟᱛᱮ ᱟᱨ ᱢᱤᱫᱴᱮᱱ ᱦᱚᱲᱢᱚ ᱨᱮ ᱥᱮᱱᱚᱜ ᱛᱟᱦᱮᱱᱟ᱾ ᱟᱛᱢᱟ ᱯᱨᱚᱢᱟᱱ ᱞᱟᱹᱜᱤᱫ ᱛᱮ ᱟᱹᱰᱤᱜᱟᱱ ᱮᱠᱥᱯᱮᱨᱤᱢᱮᱱᱴ ᱦᱚᱸ ᱦᱩᱭ ᱵᱟᱲᱟᱣ ᱠᱟᱱᱟ᱾ ᱟᱨ ᱚᱱᱟ ᱮᱠᱥᱯᱮᱨᱤᱢᱮᱱᱴ ᱛᱷᱨᱩ ᱛᱮ ᱱᱚᱣᱟ ᱠᱚ ᱫᱟᱹᱵᱤ ᱦᱮᱡ ᱠᱟᱱᱟ ᱡᱮ ᱵᱟᱝ, ᱱᱚᱣᱟ ᱛᱮᱜᱮ ᱟᱛᱢᱟ ᱨᱮᱱᱟᱜ ᱯᱨᱚᱢᱟᱱ ᱦᱩᱭ ᱟᱠᱟᱱᱟ᱾ ᱢᱤᱫᱴᱮᱱ ᱱᱚᱝᱠᱟᱱ ᱮᱠᱥᱯᱮᱨᱤᱢᱮᱱᱴ ᱦᱩᱭ ᱵᱟᱲᱟᱣ ᱠᱟᱱᱟ, ᱡᱟᱦᱟᱸ ᱫᱚ ᱢᱟᱱᱮ ᱢᱤᱫᱴᱮᱱ ᱦᱚᱲ ᱜᱩᱡᱩᱜ ᱜᱩᱡᱩᱜ ᱚᱵᱚᱥᱛᱟ ᱛᱟᱦᱮᱸ ᱠᱟᱱ ᱛᱟᱭᱟ᱾ ᱡᱚᱛᱚ ᱥᱤᱞᱯᱤᱧ ᱠᱚ ᱥᱤᱧ ᱠᱟᱫᱟ, ᱢᱮᱱᱫᱟᱠᱚ ᱡᱩᱫᱤ ᱟᱛᱢᱟᱭ ᱩᱰᱩᱝᱚᱜᱼᱟ, ᱛᱟᱦᱞᱮ ᱟᱛᱢᱟ ᱱᱤᱥᱪᱚᱭ ᱱᱚᱣᱟ ᱫᱩᱣᱟᱹᱨ ᱡᱷᱤᱡ ᱠᱟᱛᱮ ᱜᱮ ᱥᱮ ᱱᱚᱣᱟ ᱡᱟᱱᱞᱟ ᱠᱚ ᱡᱷᱤᱡ ᱠᱟᱛᱮ ᱜᱮ ᱥᱮ ᱡᱟᱱᱞᱟ ᱯᱷᱟᱸᱠ ᱛᱮᱜᱮ ᱯᱟᱨᱚᱢᱚᱜᱼᱟ᱾ ᱛᱚᱠᱷᱚᱱ ᱡᱟᱱᱞᱟ ᱠᱚ ᱫᱩᱣᱟᱹᱨ ᱠᱚ ᱡᱚᱛᱚ ᱠᱚ ᱥᱤᱧ ᱠᱮᱫᱟ, ᱟᱨ ᱩᱱᱤ ᱦᱚᱲ ᱡᱚᱠᱷᱚᱱ ᱜᱮ ᱜᱚᱡ ᱮᱱᱟ, ᱛᱚᱠᱷᱚᱱ ᱜᱮ ᱚᱱᱟ ᱡᱟᱱᱞᱟ ᱢᱟᱱᱮ ᱠᱟᱹᱡ ᱨᱟᱹᱯᱩᱫ ᱮᱱᱟ᱾ ᱛᱚ ᱦᱚᱲ ᱱᱚᱣᱟ ᱵᱟᱨᱮᱛᱮ ᱜᱩᱞ ᱠᱚ ᱫᱷᱩᱨᱟᱹᱣ ᱮᱱᱟ ᱡᱮ ᱟᱛᱢᱟ ᱫᱚ ᱠᱟᱹᱪ ᱨᱟᱹᱯᱩᱫ ᱠᱟᱛᱮ ᱩᱰᱩᱝ ᱮᱱᱟᱭ, ᱡᱟᱱᱞᱟ ᱨᱟᱹᱯᱩᱫ ᱠᱟᱛᱮ ᱩᱰᱩᱝ ᱮᱱᱟᱭ᱾ ᱵᱤᱜᱽᱜᱟᱱᱤ ᱛᱟᱦᱮᱸ ᱠᱟᱱᱟ, ᱩᱱᱤ ᱵᱤᱜᱽᱜᱟᱱᱤ ᱠᱤᱪᱷᱩ ᱠᱷᱚᱱ ᱯᱚᱨ ᱜᱮ ᱩᱱᱠᱩ ᱫᱚᱠᱚ ᱜᱩᱡᱩᱜᱼᱟ᱾ ᱚᱱᱠᱟᱱ ᱠᱤᱪᱷᱩ ᱦᱚᱲ ᱟᱹᱜᱩ ᱠᱟᱛᱮ ᱢᱤᱫᱴᱮᱡ ᱨᱩᱢ ᱨᱮ ᱠᱷᱟᱹᱲ ᱠᱮᱫ ᱠᱚᱣᱟ᱾ ᱩᱱᱠᱩ ᱦᱚᱲ ᱳᱡᱚᱱ ᱨᱮ ᱞᱟᱫᱮ ᱠᱮᱫ ᱠᱚᱣᱟ᱾ ᱛᱟᱦᱞᱮ ᱟᱛᱢᱟ ᱡᱩᱫᱤ ᱵᱟᱥᱛᱚᱵ ᱨᱮ ᱢᱮᱱᱟᱭᱟ, ᱛᱟᱦᱞᱮ ᱱᱤᱦᱟᱹᱛᱤ ᱩᱱᱤᱭᱟᱜ ᱠᱤᱪᱷᱩ ᱳᱡᱚᱱ ᱢᱮᱱᱟᱜ ᱛᱟᱭᱟ, ᱠᱤᱪᱷᱩ ᱵᱷᱚᱨ ᱢᱮᱱᱟᱜ ᱛᱟᱭᱟ᱾ ᱢᱤᱫ ᱵᱟᱨ ᱦᱚᱲ ᱠᱚ ᱜᱚᱡ ᱮᱱᱟ, ᱛᱚ ᱢᱤᱫ ᱦᱚᱲ ᱳᱡᱚᱱ ᱠᱮᱫᱟᱭ, ᱳᱡᱚᱱ ᱠᱟᱛᱮ ᱧᱮᱞ ᱮᱫᱟ ᱡᱮ ᱩᱱᱤ ᱦᱚᱲᱟᱜ 21 ᱜᱨᱟᱢ ᱳᱡᱚᱱ ᱠᱚᱢ ᱟᱠᱟᱱ ᱛᱟᱭᱟ, 21 ᱜᱨᱟᱢ ᱳᱡᱚᱱ ᱠᱚᱢ ᱟᱠᱟᱱ ᱛᱟᱭᱟ᱾ ᱛᱚ ᱚᱱᱟ ᱠᱟᱛᱷᱟ ᱯᱟᱥᱱᱟᱣ ᱮᱱᱟ ᱡᱮ ᱵᱟᱝ, ᱟᱛᱢᱟ ᱳᱡᱚᱱ ᱫᱚ ᱦᱩᱭᱩᱜ ᱠᱟᱱᱟ 21 ᱜᱨᱟᱢ, ᱪᱮᱫᱟᱜ ᱥᱮ ᱩᱱᱤ ᱦᱚᱲᱮ ᱜᱚᱡ ᱮᱱᱟ ᱟᱨ 21 ᱜᱨᱟᱢ ᱳᱡᱚᱱ ᱠᱚᱢ ᱮᱱᱟ, ᱱᱤᱦᱟᱹᱛᱤ ᱛᱟᱦᱞᱮ ᱟᱛᱢᱟᱭ ᱩᱰᱩᱝ ᱮᱱᱟ᱾ ᱚᱱᱟ ᱜᱮᱛᱚ ᱠᱟᱛᱷᱟ ᱫᱚ᱾ ᱛᱚ ᱱᱚᱣᱟ ᱠᱚ ᱞᱚᱡᱤᱠ ᱟᱵᱚ ᱵᱚᱱ ᱤᱭᱟᱹᱭᱟ, ᱰᱤᱵᱟᱝᱠᱟ᱾ ᱛᱚ ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ ᱦᱟᱸᱜ᱾ ᱛᱟᱦᱞᱮ ᱯᱩᱭᱞᱩ ᱡᱟᱦᱟᱸ ᱠᱟᱛᱷᱟ ᱟᱵᱚ ᱵᱚᱱ ᱰᱤᱵᱟᱝᱠᱟ, ᱚᱱᱟ ᱫᱚ ᱦᱩᱭᱩᱜ ᱠᱟᱱᱟ ᱱᱚᱣᱟ ᱡᱮ 21 ᱜᱨᱟᱢᱟᱜ ᱡᱟᱦᱟᱸ ᱳᱡᱚᱱ ᱨᱮᱭᱟᱜ ᱮᱠᱥᱯᱮᱨᱤᱢᱮᱱᱴ ᱠᱟᱱᱟ᱾ ᱱᱚᱣᱟ ᱮᱠᱥᱯᱮᱨᱤᱢᱮᱱᱴ ᱪᱮᱫ ᱞᱮᱠᱟ ᱢᱤᱰᱤᱭᱟ ᱠᱚ ᱯᱟᱥᱱᱟᱣ ᱮᱫᱟ, ᱱᱚᱝᱠᱟ ᱫᱚ ᱮᱠᱪᱩᱭᱮᱞᱤ ᱫᱚ ᱵᱟᱝ ᱠᱟᱱᱟ᱾ ᱱᱚᱣᱟ ᱫᱚ ᱵᱤᱜᱽᱜᱟᱱ ᱢᱚᱦᱚᱞ ᱨᱮ ᱤᱭᱟᱹ ᱜᱮᱭᱟ, ᱠᱮᱱᱥᱮᱞ ᱜᱮᱭᱟ᱾ ᱱᱚᱣᱟ ᱫᱚ ᱮᱠᱥᱮᱯᱴ ᱵᱟᱝ ᱠᱚ ᱮᱠᱥᱮᱯᱴ ᱠᱟᱫᱟ᱾ 21 ᱜᱨᱟᱢ ᱠᱚᱢ ᱢᱤᱫᱴᱟᱝ ᱦᱚᱲᱟᱜ ᱜᱚᱡ ᱯᱚᱨ ᱵᱤᱵᱷᱤᱱᱱᱚ ᱠᱟᱨᱚᱱ ᱛᱮ ᱦᱩᱭ ᱫᱟᱲᱮᱭᱟᱜᱼᱟ᱾ ᱢᱤᱫᱴᱮᱱ ᱦᱚᱲ ᱡᱤᱣᱮᱫ ᱛᱟᱦᱮᱱᱟ, ᱩᱱᱤᱭᱟᱜ ᱟᱹᱰᱤᱜᱟᱱ ᱠᱨᱤᱭᱟᱠᱚᱞᱟᱯ, ᱠᱟᱹᱢᱤ ᱦᱚᱨᱟ ᱦᱚᱲᱢᱚ ᱵᱷᱤᱛᱤᱨ ᱨᱮ ᱦᱩᱭᱩᱜ ᱛᱟᱦᱮᱱᱟ᱾ ᱥᱟᱦᱮᱸᱫᱟᱭ, ᱴᱷᱤᱠ ᱜᱮᱭᱟ᱾ ᱚᱱᱟ ᱯᱚᱨ ᱦᱩᱭᱩᱜ ᱠᱟᱱᱟ ᱩᱱᱤᱭᱟᱜ ᱦᱚᱲᱢᱚ ᱵᱷᱤᱛᱤᱨ ᱨᱮ ᱩᱫᱽᱜᱟᱹᱨ ᱛᱟᱦᱮᱱᱟ, ᱫᱟᱜ ᱛᱟᱦᱮᱱᱟ, ᱜᱮᱥ ᱛᱟᱦᱮᱱᱟ᱾ ᱮᱵᱟᱨ ᱜᱚᱡ ᱯᱚᱨ ᱱᱚᱝᱠᱟ ᱠᱤᱪᱷᱩ ᱦᱩᱭᱩᱜ ᱛᱟᱦᱮᱱᱟ ᱡᱮ ᱠᱤᱪᱷᱩ ᱜᱮᱥ ᱩᱰᱩᱝ ᱦᱚᱸ ᱩᱰᱩᱝᱚᱜ ᱛᱟᱦᱮᱱᱟ, ᱦᱚᱲᱢᱚ ᱠᱷᱚᱱ ᱩᱫᱽᱜᱟᱹᱨ ᱫᱟᱜ ᱦᱚᱸ ᱩᱰᱩᱝᱚᱜ ᱛᱟᱦᱮᱱᱟ, ᱥᱮ ᱟᱨᱚ ᱱᱚᱜᱼᱚ ᱱᱚᱝᱠᱟᱱ ᱠᱤᱪᱷᱩ ᱞᱤᱠᱩᱭᱤᱰ ᱛᱟᱦᱮᱱᱟ, ᱚᱱᱟ ᱞᱤᱠᱩᱭᱤᱰ ᱠᱚᱦᱚᱸ ᱩᱰᱩᱝᱚᱜ ᱛᱟᱦᱮᱱᱟ᱾ ᱦᱮᱸ, ᱛᱚ ᱱᱚᱜᱼᱚ ᱱᱚᱣᱟ ᱠᱤᱪᱷᱩ ᱠᱚ᱾ ᱛᱟᱦᱞᱮ ᱱᱚᱝᱠᱟ ᱠᱟᱛᱮ ᱢᱤᱫᱴᱟᱝ ᱦᱚᱲᱟᱜ 21 ᱜᱨᱟᱢ ᱳᱡᱚᱱ ᱠᱚᱢ ᱫᱚ ᱥᱟᱵᱷᱟᱵᱤᱠ ᱜᱮᱭᱟ᱾ ᱡᱟᱦᱟᱸ ᱛᱤᱱᱟᱹᱜ ᱦᱚᱲᱮ ᱚᱸᱰᱮ ᱟᱹᱜᱩ ᱞᱮᱫ ᱠᱚᱣᱟ, ᱢᱟᱱᱮ ᱜᱩᱡᱩᱜ ᱚᱵᱚᱥᱛᱷᱟ ᱞᱟᱦᱟᱨᱮ, ᱩᱱᱠᱩ ᱡᱚᱛᱚ ᱦᱚᱲ ᱴᱷᱮᱱ ᱠᱷᱚᱱ ᱱᱚᱣᱟ ᱡᱤᱱᱤᱥᱴᱟ ᱫᱚ ᱵᱟᱝ ᱦᱩᱭ ᱠᱟᱱᱟ᱾ ᱢᱮᱱᱠᱷᱟᱱ ᱱᱚᱣᱟ ᱡᱤᱱᱤᱥ ᱟᱨᱚ ᱮᱠᱟᱞ ᱜᱮ ᱵᱟᱝ ᱠᱚ ᱯᱟᱥᱱᱟᱣᱟ ᱢᱤᱰᱤᱭᱟ᱾ ᱚᱱᱟ ᱠᱚ ᱯᱟᱥᱱᱟᱣ ᱮᱫᱟ ᱡᱮ ᱵᱟᱝ, ᱟᱛᱢᱟ ᱳᱡᱚᱱ 21 ᱜᱨᱟᱢ᱾ ᱛᱟᱦᱞᱮ ᱱᱚᱣᱟ ᱡᱟᱦᱟᱸ ᱛᱷᱤᱭᱳᱨᱤ ᱛᱟᱦᱮᱸ ᱠᱟᱱᱟ ᱥᱮ ᱱᱚᱣᱟ ᱡᱟᱦᱟᱸ ᱮᱠᱥᱯᱮᱨᱤᱢᱮᱱᱴ ᱛᱟᱦᱮᱸ ᱠᱟᱱᱟ, ᱱᱚᱣᱟ ᱫᱚ ᱢᱤᱫᱴᱟᱝ ᱯᱷᱮᱞᱰ ᱮᱠᱥᱯᱮᱨᱤᱢᱮᱱᱴ ᱠᱟᱱᱟ, ᱯᱟᱥ ᱮᱠᱥᱯᱮᱨᱤᱢᱮᱱᱴ ᱫᱚ ᱦᱟᱸᱜ ᱵᱟᱝ ᱠᱟᱱᱟ᱾ ᱚᱱᱠᱟᱜᱮ ᱪᱚᱞᱚ ᱜᱤᱛᱟ ᱨᱮ ᱡᱟᱦᱟᱸ ᱤᱧ ᱢᱮᱱ ᱠᱮᱫ ᱞᱮᱠᱟ, ᱡᱟᱦᱟᱸ ᱡᱟᱦᱟᱸ ᱠᱚᱱᱥᱮᱯᱴ ᱠᱚ ᱚᱱᱟ ᱨᱮᱠᱚ ᱢᱮᱱ ᱟᱠᱟᱫᱟ, ᱜᱤᱛᱟ ᱨᱮᱠᱚ ᱞᱟᱹᱭ ᱟᱠᱟᱫᱟ ᱡᱮ ᱟᱛᱢᱟ ᱫᱚ ᱠᱚᱱᱥᱴᱮᱱᱴ ᱠᱟᱱᱟᱭ, ᱫᱷᱨᱩᱵᱚᱠ ᱠᱟᱱᱟᱭ᱾ ᱟᱛᱢᱟ ᱛᱤᱥ ᱦᱚᱸ ᱵᱟᱝ ᱮ ᱵᱮᱥᱤᱜᱼᱟ, ᱵᱟᱝ ᱮ ᱠᱚᱢᱚᱜᱼᱟ, ᱵᱟᱝ ᱮ ᱡᱟᱱᱟᱢᱚᱜᱼᱟ, ᱵᱟᱝ ᱮ ᱱᱚᱥᱴᱚᱜᱼᱟ, ᱵᱟᱝ ᱮ ᱜᱩᱡᱩᱜᱼᱟ᱾ ᱢᱤᱫ ᱨᱩᱯ ᱠᱷᱚᱱ ᱟᱨ ᱢᱤᱫ ᱨᱩᱯ ᱨᱮᱭ ᱥᱮᱱᱚᱜᱼᱟ, ᱥᱚᱠᱛᱤ ᱞᱮᱠᱟ, ᱮᱱᱟᱨᱡᱤ ᱞᱮᱠᱟ᱾ ᱟᱫᱚ ᱠᱟᱛᱷᱟ ᱦᱩᱭᱩᱜ ᱠᱟᱱᱟ, ᱮᱱᱟᱨᱡᱤ ᱡᱮᱞᱮᱠᱟ ᱢᱤᱫ ᱨᱩᱯ ᱠᱷᱚᱱ ᱟᱨ ᱢᱤᱫ ᱨᱩᱯ ᱨᱮ ᱥᱮᱱᱚᱜ ᱛᱮ ᱮᱱᱟᱨᱡᱤ ᱵᱟᱝ ᱠᱚᱢ ᱟᱠᱟᱱᱟ, ᱵᱟᱝ ᱵᱮᱥᱤ ᱟᱠᱟᱱᱟ᱾ ᱟᱪᱪᱷᱟ, ᱮᱵᱟᱨ ᱱᱚᱰᱮ ᱟᱵᱚ ᱵᱩᱡᱷᱟᱹᱣ ᱫᱚᱨᱠᱟᱨ ᱠᱟᱱᱟ ᱡᱮ ᱢᱤᱫᱴᱮᱱ ᱢᱟᱹᱱᱢᱤ ᱞᱟᱹᱜᱤᱫ ᱢᱤᱫᱴᱮᱱ ᱟᱛᱢᱟ ᱞᱟᱹᱠᱛᱤᱭᱟ᱾ ᱤᱧ ᱵᱟᱧᱪᱟᱣ ᱢᱤᱱᱟᱹᱧᱟ, ᱛᱚ ᱱᱤᱦᱟᱹᱛ ᱤᱧᱟᱹᱜ ᱦᱚᱲᱢᱚ ᱵᱷᱤᱛᱤᱨ ᱨᱮ ᱢᱤᱫᱴᱟᱝ ᱟᱛᱢᱟ ᱢᱮᱱᱟᱭᱟ᱾ ᱚᱱᱠᱟᱜᱮ ᱟᱨᱚ ᱮᱴᱟᱜ ᱦᱚᱲ ᱵᱟᱧᱪᱟᱣ ᱢᱮᱱᱟᱜ ᱠᱚᱣᱟ, ᱪᱮᱫᱟᱜ ᱥᱮ ᱩᱱᱠᱩ ᱦᱚᱲᱟᱜ ᱵᱷᱤᱛᱤᱨ ᱨᱮ ᱟᱛᱢᱟ ᱢᱮᱱᱟᱜ ᱠᱚᱣᱟ᱾ ᱮᱵᱟᱨ ᱵᱮᱥᱤ ᱫᱚ ᱵᱟᱝ, ᱛᱤᱦᱤᱧ ᱠᱷᱚᱱ 10 ᱵᱚᱪᱷᱚᱨ ᱞᱟᱦᱟ ᱨᱮᱱᱟᱜ ᱜᱮ ᱠᱷᱚᱱ ᱜᱮ ᱦᱤᱥᱟᱹᱵ ᱛᱟᱵᱚᱱ ᱯᱮ, ᱛᱤᱦᱤᱧ ᱫᱷᱟᱹᱵᱤᱡ ᱛᱤᱱᱟᱹᱜ ᱦᱚᱲ ᱠᱚ ᱡᱟᱹᱥᱛᱤ ᱟᱠᱟᱱᱟ᱾ ᱛᱟᱦᱞᱮ ᱛᱤᱦᱤᱧ ᱢᱟᱹᱱᱢᱤ ᱠᱚ ᱵᱮᱥᱤ ᱟᱠᱟᱱᱟ, ᱢᱮᱱᱠᱷᱟᱱ ᱟᱛᱢᱟ ᱢᱟ ᱢᱟᱱᱮ ᱵᱟᱝ ᱵᱮᱥᱤ ᱫᱚᱨᱠᱟᱨ ᱠᱟᱱᱟ, ᱵᱟᱝ ᱠᱚᱢ ᱫᱚᱨᱠᱟᱨ ᱠᱟᱱᱟ᱾ ᱛᱟᱦᱞᱮ ᱱᱩᱠᱩ ᱮᱠᱥᱴᱨᱟ ᱟᱛᱢᱟ ᱠᱚ ᱦᱮᱡ ᱮᱱᱟ ᱚᱠᱟ ᱠᱷᱚᱱ? ᱟᱪᱪᱷᱟ, ᱟᱨ ᱢᱤᱫᱴᱤᱡ ᱡᱤᱱᱤᱥ ᱵᱷᱟᱞᱮ ᱠᱚᱛᱮ ᱩᱭᱦᱟᱹᱨ ᱛᱟᱵᱚᱱ ᱯᱮ, ᱵᱷᱟᱜᱮ ᱴᱷᱤᱠ ᱪᱤᱱᱛᱟᱹᱭ ᱛᱟᱵᱚᱱ ᱯᱮ ᱡᱮ ᱤᱧ ᱡᱩᱫᱤ ᱟᱛᱢᱟ ᱠᱟᱹᱱᱟᱹᱧ, ᱢᱟᱱᱮ ᱤᱧᱟᱹᱜ ᱡᱟᱦᱟᱸ ᱪᱮᱛᱚᱱᱟ ᱠᱟᱱᱟ, ᱤᱧ ᱡᱟᱦᱟᱸᱧ ᱨᱚᱲ ᱮᱫᱟ, ᱢᱮᱱᱟ ᱠᱚ ᱡᱮ ᱟᱛᱢᱟ, ᱟᱢ ᱡᱟᱦᱟᱸ ᱛᱤᱱᱟᱹᱜ ᱮᱢ ᱨᱚᱲ ᱮᱫᱟ, ᱟᱢᱟᱜ ᱡᱟᱦᱟᱸ ᱛᱤᱱᱟᱹᱜ ᱧᱮᱞ, ᱟᱢᱟᱜ ᱪᱤᱱᱛᱟᱹ, ᱟᱢᱟᱜ ᱵᱷᱟᱵᱽᱱᱟ, ᱟᱢᱟᱜ ᱩᱭᱦᱟᱹᱨ, ᱡᱚᱛᱚ ᱜᱮ ᱟᱛᱢᱟᱣᱟᱜ ᱠᱚᱱᱴᱨᱳᱞ ᱠᱟᱱᱟ᱾ ᱟᱛᱢᱟ ᱚᱱᱠᱟᱭ ᱩᱭᱦᱟᱹᱨᱮᱫ ᱛᱮ, ᱟᱛᱢᱟ ᱚᱱᱠᱟᱭ ᱠᱚᱱᱴᱨᱳᱞᱮᱫ ᱢᱮᱛᱮ ᱟᱢ ᱚᱱᱠᱟᱢ ᱩᱭᱦᱟᱹᱨ ᱮᱫᱟ᱾ ᱛᱟᱦᱞᱮ ᱤᱧ ᱛᱮᱦᱮᱧᱤᱧ ᱩᱭᱦᱟᱹᱨ ᱮᱫᱟ ᱟᱛᱢᱟ ᱜᱮ ᱵᱟᱹᱱᱩᱜ ᱮᱫᱟ, ᱟᱛᱢᱟ ᱪᱤᱠᱟᱹᱛᱮ ᱢᱮᱱ ᱫᱟᱲᱮᱭᱟᱜ ᱠᱟᱱᱟ ᱟᱛᱢᱟ ᱵᱟᱹᱱᱩᱜ ᱠᱚᱣᱟ? ᱤᱧ ᱡᱩᱫᱤ ᱟᱛᱢᱟ ᱠᱟᱹᱱᱟᱹᱧ, ᱢᱟᱱᱮ ᱤᱧᱟᱹᱜ ᱦᱚᱲᱢᱚ ᱵᱷᱤᱛᱤᱨ ᱡᱩᱫᱤ ᱟᱛᱢᱟ ᱢᱮᱱᱟᱜᱼᱟ, ᱛᱟᱦᱞᱮ ᱤᱧ ᱡᱟᱦᱟᱸᱧ ᱢᱮᱱ ᱮᱫᱟ ᱚᱱᱟ ᱫᱚ ᱱᱤᱦᱟᱹᱛᱤ ᱟᱛᱢᱟ ᱜᱮᱭ ᱢᱮᱱ ᱮᱫᱟ᱾ ᱛᱟᱦᱞᱮ ᱟᱛᱢᱟ ᱪᱮᱫ ᱞᱮᱠᱟ ᱠᱟᱛᱮ ᱢᱮᱱ ᱫᱟᱲᱮᱭᱟᱜ ᱠᱟᱱᱟ ᱡᱮ ᱤᱧ ᱵᱟᱹᱱᱩᱧ? ᱢᱟ ᱤᱧ ᱢᱮᱱᱫᱟ, ᱟᱛᱢᱟ ᱢᱮᱱᱛᱮ ᱪᱤᱞᱤ ᱜᱮ ᱵᱟᱹᱱᱩᱜ ᱠᱚᱣᱟ, ᱯᱷᱟᱞᱛᱩ ᱜᱮᱭᱟ, ᱟᱛᱢᱟ ᱫᱚ ᱮᱲᱮ ᱠᱟᱛᱷᱟ ᱠᱟᱱᱟ, ᱟᱛᱢᱟ ᱫᱚ ᱵᱷᱚᱱᱰᱟᱢᱤ ᱠᱟᱛᱷᱟ ᱠᱟᱱᱟ᱾ ᱢᱟ ᱛᱟᱦᱞᱮ ᱟᱛᱢᱟ ᱜᱮ ᱪᱮᱫ ᱱᱚᱣᱟ ᱠᱟᱛᱷᱟᱭ ᱢᱮᱱᱟ? ᱛᱟᱨ ᱢᱟᱱᱮ ᱱᱚᱰᱮ ᱵᱩᱡᱷᱟᱹᱜ ᱠᱟᱱᱟ ᱡᱮ ᱵᱟᱝ, ᱱᱚᱰᱮᱱᱟᱜ ᱟᱛᱢᱟ ᱨᱮᱱᱟᱜ ᱠᱳᱱᱳ ᱠᱷᱮᱞ ᱜᱮ ᱵᱟᱹᱱᱩᱜᱼᱟ᱾ ᱱᱚᱣᱟ ᱫᱚ ᱥᱚᱨᱟᱥᱚᱨᱤ ᱟᱸᱫᱷᱟ ᱯᱟᱹᱛᱭᱟᱹᱣ ᱠᱟᱛᱷᱟ ᱠᱟᱱᱟ᱾ ᱮᱵᱟᱨ ᱠᱩᱠᱞᱤ ᱦᱩᱭᱩᱜ ᱠᱟᱱᱟ, ᱡᱩᱫᱤ ᱥᱟᱹᱨᱤᱜᱮ ᱟᱛᱢᱟ ᱢᱮᱱᱟᱭᱟ, ᱡᱩᱫᱤ ᱥᱟᱹᱨᱤᱜᱮ ᱟᱛᱢᱟ ᱢᱮᱱᱟᱜ ᱠᱚᱣᱟ, ᱛᱚᱵᱮ ᱦᱚᱲᱢᱚ ᱨᱮᱱᱟᱜ ᱚᱠᱟ ᱡᱟᱭᱜᱟ ᱨᱮ ᱟᱛᱢᱟ ᱢᱮᱱᱟᱜ ᱠᱚᱣᱟ? ᱚᱠᱟ ᱡᱟᱭᱜᱟ ᱨᱮ? ᱦᱨᱤᱫᱚᱭ ᱨᱮ, ᱵᱚᱦᱚᱜ ᱨᱮ, ᱡᱟᱸᱜᱟ ᱨᱮ, ᱜᱩᱱᱴᱷᱤ ᱨᱮ, ᱥᱮ ᱤᱧᱟᱹᱜ ᱱᱚᱣᱟ ᱛᱤ ᱠᱟᱹᱴᱩᱵ ᱨᱮ? ᱢᱟᱱᱮ ᱚᱠᱟᱨᱮ ᱟᱛᱢᱟ ᱢᱮᱱᱟᱭᱟ? ᱚᱠᱚᱭ ᱡᱩᱫᱤ ᱠᱚ ᱢᱮᱱᱟ, "ᱵᱟᱝ, ᱵᱟᱝ, ᱦᱨᱤᱫᱚᱭ ᱨᱮ ᱟᱛᱢᱟ ᱢᱮᱱᱟᱭᱟ, ᱱᱚᱣᱟ ᱦᱟᱨᱴ ᱨᱮ, ᱦᱨᱤᱛᱯᱤᱱᱰᱚ ᱨᱮ ᱟᱛᱢᱟ ᱢᱮᱱᱟᱭᱟ᱾" ᱟᱪᱪᱷᱟ, ᱛᱟᱦᱚᱞᱮ ᱡᱚᱠᱷᱚᱱ ᱤᱭᱟᱹ ᱦᱩᱭᱩᱜ ᱛᱟᱦᱮᱱᱟ, ᱢᱟᱱᱮ ᱯᱞᱟᱱᱴ, ᱡᱚᱠᱷᱚᱱ ᱥᱟᱨᱡᱟᱨᱤ ᱠᱚ ᱦᱩᱭᱩᱜ ᱛᱟᱦᱮᱱᱟ, ᱦᱟᱨᱴ ᱨᱮᱱᱟᱜ ᱥᱟᱨᱡᱟᱨᱤ ᱠᱚ ᱦᱩᱭᱩᱜ ᱛᱟᱦᱮᱱᱟ, ᱛᱚᱠᱷᱚᱱ ᱩᱱᱠᱩᱨ ᱟᱛᱢᱟ ᱛᱚ ᱵᱟᱭ ᱧᱟᱢᱚᱜ ᱛᱟᱦᱮᱱᱟ᱾ ᱡᱚᱠᱷᱚᱱ ᱦᱟᱨᱴ ᱴᱨᱟᱱᱥᱯᱞᱟᱱᱴ ᱦᱩᱭᱩᱜ ᱛᱟᱦᱮᱱᱟ, ᱢᱟᱱᱮ ᱢᱤᱫ ᱦᱚᱲᱟᱜ ᱦᱟᱨᱴ ᱟᱨ ᱢᱤᱫ ᱦᱚᱲᱟᱜ ᱦᱚᱲᱢᱚ ᱨᱮᱠᱚ ᱮᱢᱚᱜ ᱛᱟᱦᱮᱱᱟ, ᱛᱟᱦᱚᱞᱮ ᱩᱱᱤ ᱦᱚᱲᱟᱜ ᱪᱤᱱᱛᱟᱹ ᱫᱷᱟᱨᱟ, ᱡᱟᱦᱟᱸᱭ ᱦᱚᱲᱮ ᱜᱚᱡ ᱮᱱᱟ, ᱩᱱᱤᱭᱟᱜ ᱪᱤᱱᱛᱟᱹ ᱫᱷᱟᱨᱟ ᱡᱟᱦᱟᱸᱭ ᱴᱷᱮᱱ ᱥᱮᱱ ᱮᱱᱟ, ᱩᱱᱤ ᱴᱷᱮᱱ ᱦᱩᱭ ᱫᱚᱨᱠᱟᱨ ᱛᱟᱦᱮᱸ ᱠᱟᱱᱟ᱾ ᱢᱮᱱᱠᱷᱟᱱ ᱚᱱᱟ ᱢᱟᱛᱚ ᱵᱟᱝ ᱦᱩᱭᱩᱜ ᱛᱟᱦᱮᱱᱟ᱾ ᱟᱪᱪᱷᱟ, ᱪᱚᱞᱚ, ᱡᱩᱫᱤ ᱩᱱᱤᱭᱟᱜ ᱱᱚᱰᱮ ᱜᱮ, ᱦᱨᱤᱫᱚᱭ ᱨᱮᱜᱮ, ᱥᱮ ᱩᱱᱤᱭᱟᱜ ᱦᱨᱤᱛᱯᱤᱱᱰᱚ ᱨᱮ ᱡᱩᱫᱤ ᱟᱛᱢᱟ ᱢᱮᱱᱟᱭᱟ, ᱛᱟᱦᱚᱞᱮ ᱢᱤᱫᱴᱮᱱ ᱦᱚᱲᱟᱜ ᱡᱩᱫᱤ ᱱᱚᱜᱼᱚ ᱱᱚᱰᱮ ᱠᱷᱚᱡ ᱠᱚ ᱜᱮᱫ ᱠᱟᱭᱟ, ᱢᱟᱱᱮ ᱱᱚᱰᱮ ᱠᱷᱚᱱ ᱜᱮᱫ ᱠᱟᱛᱟᱭᱟ ᱠᱚ, ᱛᱟᱦᱚᱞᱮ ᱩᱱᱤ ᱦᱚᱲ ᱡᱤᱣᱮᱫ ᱛᱟᱦᱮᱸ ᱫᱚᱨᱠᱟᱨ ᱠᱟᱱᱟ᱾ ᱪᱮᱫᱟᱜ ᱥᱮ ᱟᱛᱢᱟ ᱢᱟ ᱵᱚᱦᱚᱜ ᱚᱱᱛᱮ ᱵᱟᱹᱱᱩᱜᱼᱟ, ᱟᱨ ᱟᱛᱢᱟ ᱠᱷᱟᱹᱛᱤᱨ ᱜᱮ ᱦᱚᱲ ᱵᱟᱧᱪᱟᱣ ᱢᱮᱱᱟᱜ ᱠᱚᱣᱟ᱾ ᱟᱛᱢᱟ ᱢᱟ ᱱᱚᱱᱛᱮ ᱞᱟᱛᱟᱨ ᱧᱚᱜ ᱨᱮ ᱢᱮᱱᱟᱭᱟ᱾ ᱛᱟᱦᱚᱞᱮ ᱱᱤᱦᱟᱹᱛ ᱩᱱᱤ ᱦᱚᱲ ᱵᱟᱧᱪᱟᱣ ᱛᱟᱦᱮᱸ ᱫᱚᱨᱠᱟᱨ ᱠᱟᱱᱟ᱾ ᱡᱩᱫᱤ ᱛᱤ ᱜᱮᱫᱚᱜ ᱛᱟᱭᱟ, ᱛᱟᱦᱚᱞᱮ ᱛᱤ ᱦᱟᱹᱥᱩ ᱨᱮᱱᱟᱜ ᱫᱚᱨᱠᱟᱨ ᱵᱟᱝ ᱛᱟᱦᱮᱸ ᱠᱟᱱ ᱛᱟᱭᱟ᱾ ᱚᱠᱚᱭ ᱡᱩᱫᱤ ᱞᱟᱡ ᱨᱮ ᱪᱷᱩᱨᱤ ᱠᱚ ᱵᱷᱚᱠᱟᱣ ᱠᱚᱣᱟ, ᱢᱟᱱᱮ ᱡᱟᱥᱴ ᱮᱠᱡᱟᱢᱯᱮᱞ ᱤᱧ ᱢᱮᱱ ᱮᱫᱟ, ᱮᱸᱰᱮᱠᱷᱟᱱ ᱩᱱᱤ ᱦᱚᱲ ᱵᱟᱧᱪᱟᱣ ᱛᱟᱦᱮᱸ ᱫᱚᱨᱠᱟᱨ ᱠᱟᱱ ᱛᱟᱭᱟ᱾ ᱪᱮᱫᱟᱜ ᱥᱮ ᱟᱛᱢᱟ ᱢᱟ ᱦᱨᱤᱫᱚᱭ ᱨᱮ, ᱦᱨᱤᱛᱯᱤᱱᱰᱚ ᱨᱮ ᱢᱮᱱᱟᱭᱟ᱾ ᱟᱪᱪᱷᱟ, ᱦᱨᱤᱛᱯᱤᱱᱰᱚ ᱨᱮᱫᱚ ᱵᱟᱹᱱᱩᱭᱟ, ᱵᱚᱦᱚᱜ ᱨᱮ ᱢᱮᱱᱟᱭᱟ᱾ ᱟᱪᱪᱷᱟ, ᱪᱚᱞᱚ, ᱵᱚᱦᱚᱜ ᱨᱮᱱᱟᱜ ᱜᱤᱧ ᱥᱟᱵ ᱠᱮᱫᱟ᱾ ᱱᱚᱝᱠᱟᱱ ᱟᱹᱰᱤᱜᱟᱱ ᱮᱠᱥᱯᱮᱨᱤᱢᱮᱱᱴ ᱦᱩᱭ ᱵᱟᱲᱟ ᱟᱠᱟᱱᱟ ᱡᱮ ᱵᱚᱦᱚᱜ ᱜᱮᱫ ᱠᱟᱛᱮ ᱮᱴᱟᱜ ᱡᱚᱱᱛᱩ ᱠᱚᱣᱟᱜ, ᱡᱮ ᱥᱮᱛᱟᱣᱟᱜ ᱮᱠᱥᱯᱮᱨᱤᱢᱮᱱᱴ ᱦᱩᱭ ᱠᱟᱱᱟ ᱱᱚᱝᱠᱟ, ᱟᱨ ᱦᱟᱹᱲᱩᱣᱟᱜ ᱦᱚᱸ ᱱᱚᱝᱠᱟ ᱮᱠᱥᱯᱮᱨᱤᱢᱮᱱᱴ ᱦᱩᱭ ᱠᱟᱱᱟ, ᱡᱮ ᱮᱴᱟᱜ ᱦᱟᱹᱲᱩᱣᱟᱜ ᱵᱚᱦᱚᱜ ᱮᱴᱟᱜ ᱦᱟᱹᱲᱩ ᱴᱷᱮᱱ ᱠᱚ ᱞᱟᱜᱟᱣ ᱵᱟᱲᱟ ᱟᱠᱟᱫᱟ, ᱮᱴᱟᱜ ᱥᱮᱛᱟᱣᱟᱜ ᱵᱚᱦᱚᱜ ᱮᱴᱟᱜ ᱥᱮᱛᱟ ᱴᱷᱮᱱ ᱠᱚ ᱞᱟᱜᱟᱣ ᱵᱟᱲᱟ ᱟᱠᱟᱫᱟ᱾ ᱢᱮᱱᱠᱷᱟᱱ ᱚᱸᱰᱮ ᱫᱚ ᱚᱱᱠᱟᱱ ᱵᱤᱦᱮᱵᱤᱭᱟᱨ ᱵᱟᱝ ᱧᱮᱞ ᱦᱩᱭ ᱠᱟᱱᱟ ᱡᱟᱦᱟᱸ ᱫᱚ ᱟᱛᱢᱟ ᱞᱮᱠᱟ ᱵᱩᱡᱷᱟᱹᱜ ᱛᱟᱦᱮᱱᱟ᱾ ᱟᱪᱪᱷᱟ, ᱚᱱᱟ ᱫᱚ ᱟᱨᱚ ᱮᱴᱟᱜ ᱥᱮᱫ ᱤᱧ ᱢᱮᱱ ᱠᱮᱫᱟ, ᱢᱟᱱᱮ ᱟᱨᱚ ᱱᱟᱥᱮᱱᱟᱜ ᱡᱚᱴᱤᱞ ᱫᱷᱟᱨᱟ ᱥᱮᱫ ᱤᱧ ᱢᱮᱱ ᱠᱮᱫᱟ᱾ ᱥᱤᱢᱯᱤᱞ ᱜᱮ ᱩᱭᱦᱟᱹᱨ ᱛᱟᱵᱚᱱ ᱥᱮ, ᱢᱤᱫᱴᱮᱱ ᱦᱚᱲ ᱡᱩᱫᱤ ᱠᱚᱝᱠᱟᱜ ᱟᱭ ᱥᱮ ᱯᱟᱜᱽᱞᱟᱜ ᱟᱭ, ᱵᱨᱮᱱ ᱵᱟᱭ ᱠᱟᱡᱽ ᱛᱟᱭᱟ, ᱛᱟᱦᱚᱞᱮ ᱢᱟᱱᱮ ᱟᱛᱢᱟᱣᱟᱜ ᱵᱨᱮᱱ ᱵᱟᱹᱲᱤᱡ ᱮᱱ ᱛᱟᱭᱟ ᱥᱮ ᱟᱛᱢᱟ ᱱᱟᱥᱮᱱᱟᱜ ᱜᱚᱱᱰᱚᱜᱳᱞᱚᱜ ᱠᱟᱱᱟᱭ, ᱥᱮ ᱟᱛᱢᱟ ᱨᱮᱱᱟᱜ ᱠᱳᱱᱳ ᱥᱚᱢᱚᱥᱥᱟ ᱦᱩᱭ ᱠᱟᱱᱟ ᱥᱮ ᱟᱛᱢᱟ ᱩᱰᱩᱝ ᱠᱟᱱᱟᱭ, ᱵᱚᱞᱚᱜ ᱠᱟᱱᱟᱭ, ᱪᱮᱫ ᱦᱩᱭᱩᱜ ᱠᱟᱱᱟ ᱟᱛᱢᱟ ᱥᱟᱶ? ᱛᱟᱦᱞᱮ ᱵᱨᱮᱱ ᱠᱷᱟᱨᱟᱯ ᱨᱮ ᱟᱛᱢᱟ ᱫᱚ ᱪᱮᱫ ᱮ ᱪᱤᱠᱟᱹᱭᱮᱫᱟ? ᱛᱟᱦᱞᱮ ᱵᱨᱮᱱ ᱢᱟᱱᱮ ᱱᱚᱥᱴᱚ ᱨᱮᱱᱟᱜ ᱥᱮ ᱵᱨᱮᱱ ᱨᱮᱱᱟᱜ ᱠᱳᱱᱳ ᱯᱨᱚᱵᱞᱮᱢ ᱦᱩᱭ ᱨᱮᱱᱟᱜ ᱠᱳᱱᱳ ᱠᱟᱛᱷᱟ ᱜᱮ ᱵᱟᱝ ᱛᱟᱦᱮᱸ ᱠᱟᱱᱟ᱾ ᱪᱮᱫᱟᱜ ᱥᱮ ᱯᱨᱚᱵᱞᱮᱢ ᱦᱩᱭ ᱠᱚᱜᱼᱟ ᱡᱩᱫᱤ ᱟᱛᱢᱟ ᱜᱮ ᱡᱩᱫᱤ ᱢᱮᱱᱟᱭᱟ, ᱟᱛᱢᱟ ᱜᱮ ᱡᱩᱫᱤ ᱠᱚᱱᱴᱨᱳᱞ ᱮᱫᱟ, ᱛᱟᱦᱚᱞᱮ ᱛᱮᱦᱮᱧ ᱦᱚᱲᱟᱜ ᱵᱨᱮᱱ ᱵᱟᱝ ᱵᱟᱹᱲᱤᱡ ᱠᱚᱜᱼᱟ, ᱦᱮᱸ ᱥᱮ? ᱛᱟᱨ ᱢᱟᱱᱮ ᱵᱚᱦᱚᱜ ᱨᱮᱦᱚᱸ ᱵᱟᱹᱱᱩᱭᱟ᱾ ᱟᱨ ᱟᱛᱢᱟ ᱡᱩᱫᱤ ᱜᱩᱱᱴᱷᱤ ᱨᱮ ᱛᱟᱦᱮᱱᱟ ᱥᱮ ᱡᱟᱸᱜᱟ ᱨᱮ ᱛᱟᱦᱮᱱᱟ, ᱛᱚ ᱟᱹᱰᱤᱜᱟᱱ ᱦᱚᱲᱟᱜ ᱡᱟᱸᱜᱟ ᱨᱟᱹᱯᱩᱫᱚᱜ ᱛᱟᱦᱮᱱᱟ, ᱡᱟᱸᱜᱟ ᱜᱮᱫ ᱠᱟᱛᱮ ᱠᱚ ᱵᱟᱫ ᱠᱟᱜ ᱛᱟᱦᱮᱱᱟ, ᱛᱚ ᱩᱱᱠᱩ ᱦᱚᱲᱟᱜ ᱢᱟ ᱚᱸᱰᱮ ᱜᱩᱡᱩᱜ ᱫᱚᱨᱠᱟᱨ ᱠᱟᱱᱟ᱾ ᱪᱮᱫᱟᱜ ᱩᱱᱠᱩ ᱦᱚᱲ ᱠᱚ ᱵᱟᱧᱪᱟᱜ ᱠᱟᱱᱟ? ᱪᱮᱫᱟᱜ ᱥᱮ ᱟᱛᱢᱟ ᱢᱟ ᱚᱸᱰᱮ ᱠᱷᱚᱱ ᱩᱰᱩᱝ ᱠᱟᱛᱮ ᱫᱟᱹᱲ ᱫᱟᱲᱮᱱᱟ᱾ ᱛᱟᱨ ᱢᱟᱱᱮ ᱵᱩᱡᱷᱟᱹᱣ ᱫᱚᱨᱠᱟᱨ ᱠᱟᱱᱟ, ᱱᱚᱣᱟ ᱠᱚ ᱠᱟᱛᱷᱟ ᱠᱚᱫᱚ ᱢᱤᱫ ᱜᱚᱞᱯᱚ ᱠᱟᱹᱦᱱᱤ ᱠᱟᱛᱷᱟ ᱠᱟᱱᱟ, ᱠᱟᱞᱯᱚᱱᱤᱠ ᱠᱟᱛᱷᱟ ᱠᱟᱱᱟ᱾ ᱱᱚᱣᱟ ᱠᱚᱨᱮᱱᱟᱜ ᱥᱚᱛᱭᱚᱛᱟ ᱵᱟᱹᱱᱩᱜᱼᱟ, ᱱᱚᱣᱟ ᱠᱚᱨᱮᱱᱟᱜ ᱠᱳᱱᱳ ᱥᱟᱹᱨᱤᱭᱟᱜ ᱵᱟᱹᱱᱩᱜᱼᱟ᱾